ᱦᱟᱭ ᱜᱟᱛᱮ ᱠᱚ, ᱥᱟᱹᱜᱩᱱ ᱡᱚᱦᱟᱨ᱾ ᱟᱨ ᱢᱤᱫᱴᱟᱝ ᱵᱷᱤᱰᱤᱭᱳ ᱨᱮ ᱟᱹᱰᱤ ᱫᱤᱱ ᱯᱚᱨᱮ ᱥᱟᱱᱟᱢ ᱠᱚ ᱥᱟᱹᱜᱩᱱ ᱫᱟᱨᱟᱢ᱾ ᱟᱥᱟᱭᱟᱹᱧ ᱛᱟᱵᱚ ᱥᱟᱱᱟᱢ ᱠᱚᱜᱮ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ ᱢᱤᱱᱟᱹᱧᱟ᱾ ᱟᱨ ᱛᱮᱦᱮᱧ ᱫᱚ ᱟᱞᱮ ᱟᱹᱛᱩ ᱨᱮᱭᱟᱜ ᱯᱟᱛᱟ ᱫᱚᱥᱟᱨ ᱠᱟᱱ ᱛᱟᱵᱚᱱᱟ᱾ ᱟᱫᱚ ᱯᱟᱛᱟ ᱫᱚᱥᱟᱨ ᱩᱯᱚᱞᱚᱠᱠᱷᱮ ᱢᱤᱫᱴᱟᱝ ᱨᱚᱠᱚᱡ ᱚᱣᱟᱨ ᱯᱨᱳᱜᱨᱟᱢ ᱞᱮ ᱫᱚᱦᱚ ᱟᱠᱟᱫᱼᱟ᱾ ᱛᱚ ᱨᱚᱠᱚᱡ ᱚᱣᱟᱨ ᱦᱮᱯᱨᱟᱣ ᱪᱮᱫ ᱞᱮᱠᱟ ᱦᱩᱭᱩᱜᱼᱟ, ᱚᱱᱟᱧ ᱧᱮᱞ ᱦᱚᱪᱚ ᱵᱚᱱ ᱛᱟᱵᱚᱱᱟ᱾ ᱟᱨ ᱪᱮᱫ ᱠᱚ ᱯᱨᱟᱭᱤᱡᱽ ᱠᱚᱞᱮ ᱫᱚᱦᱚ ᱟᱠᱟᱫᱼᱟ ᱨᱚᱠᱚᱡ ᱚᱣᱟᱨ ᱦᱮᱯᱨᱟᱣ ᱨᱮ, ᱚᱱᱟ ᱡᱚᱛᱚ ᱠᱚᱜᱮ ᱵᱚᱱ ᱧᱮᱞ ᱥᱟᱸᱜᱮᱭᱟ᱾ ᱛᱚ ᱵᱷᱤᱰᱤᱭᱳ ᱟᱞᱚᱯᱮ ᱥᱠᱤᱯ ᱛᱟᱵᱚᱱᱟ, ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱴᱷᱤᱠ ᱜᱮᱭᱟ, ᱫᱮᱞᱟ ᱵᱚᱱ᱾ ᱛᱚ ᱜᱟᱛᱮ ᱠᱚ, ᱧᱮᱞ ᱠᱚᱯᱮ ᱪᱮᱫ ᱞᱮᱠᱟ ᱠᱚ ᱚᱣᱟᱨᱮᱫ ᱠᱚᱣᱟ᱾ ᱱᱚᱣᱟ ᱨᱚᱠᱚᱡ ᱚᱣᱟᱨ ᱠᱚᱢᱯᱤᱴᱤᱥᱚᱱ ᱨᱮ ᱟᱹᱰᱤ ᱪᱮᱦᱨᱟ ᱵᱷᱟᱜᱽ ᱠᱚ ᱤᱫᱤ ᱟᱠᱟᱫ ᱱᱚᱣᱟ ᱦᱮᱡ ᱥᱮᱴᱮᱨ ᱟᱠᱟᱱ ᱯᱟᱛᱟ ᱵᱷᱤᱲ ᱨᱮ ᱯᱮᱲᱟ ᱦᱚᱲ ᱠᱚ᱾ ᱟᱫᱚ ᱱᱚᱰᱮ ᱯᱟᱨᱴᱤᱥᱤᱯᱮᱴ ᱟᱠᱟᱫ ᱠᱚ 2, 4, 6, 8, 10, 12, ᱢᱤᱱᱤᱢᱟᱢ 15 ᱡᱚᱱ ᱢᱮᱱᱟᱜ ᱠᱚᱣᱟ᱾ ᱛᱚ ᱮᱨᱤᱭᱟ ᱛᱟᱞᱮ ᱱᱤᱱᱟᱹᱜ ᱢᱟᱨᱟᱝ ᱜᱮᱭᱟ, ᱮᱸᱰᱮ ᱠᱷᱚᱱᱟᱜ ᱱᱚᱛᱮ ᱤᱱᱟᱹ ᱵᱷᱤᱛᱨᱤ ᱨᱮ ᱡᱟᱦᱟᱸ ᱛᱤᱱᱟᱹᱜ ᱠᱚ ᱧᱟᱢ ᱠᱚᱣᱟ, 20 ᱢᱤᱱᱤᱴ ᱥᱚᱢᱚᱭ ᱞᱮ ᱮᱢ ᱟᱠᱟᱫ ᱠᱚᱣᱟ᱾ ᱤᱱᱟᱹ ᱵᱷᱤᱛᱨᱤ ᱨᱮᱜᱮ ᱱᱟᱦᱟᱜ ᱛᱤᱱᱟᱹᱜ ᱜᱟᱱ ᱚᱠᱚᱭ ᱚᱣᱟᱨ ᱠᱚᱣᱟ ᱠᱚ, ᱟᱨ ᱩᱱᱠᱩ ᱜᱮ ᱱᱟᱦᱟᱜ ᱵᱚ ᱧᱮᱞᱮᱫ ᱠᱚᱣᱟ᱾ ᱟᱨ ᱯᱨᱟᱭᱤᱡᱽ ᱪᱮᱫ ᱠᱚᱞᱮ ᱫᱚᱦᱚ ᱟᱠᱟᱫᱼᱟ, ᱚᱱᱟ ᱱᱟᱦᱟᱜ ᱪᱟᱞ ᱟᱠᱚ ᱠᱟᱱᱟᱞᱮ ᱛᱟᱵᱚᱱ, ᱚᱱᱟ ᱦᱚᱸᱧ ᱧᱮᱞ ᱦᱚᱪᱚ ᱵᱚᱱ ᱛᱟᱵᱚᱱ᱾ ᱵᱟᱵᱞᱩ ᱵᱟᱹᱵᱩ, ᱤᱭᱩᱴᱩᱵᱟᱨ ᱜᱚᱞᱯᱟᱨ, ᱟᱹᱵᱤᱱ ᱠᱟᱹᱴᱤᱡ ᱜᱟᱯᱟ ᱟᱞᱮ ᱞᱮ ᱧᱮᱞ ᱫᱟᱲᱮᱭᱟᱜ ᱢᱟ᱾ ᱠᱮᱢᱮᱨᱟ ᱠᱟᱹᱴᱤᱡ ᱟᱞᱮ ᱥᱮᱫ ᱦᱚᱸ ᱯᱷᱳᱠᱟᱥ ᱧᱚᱜ ᱵᱤᱱ᱾ ᱚᱱᱠᱟᱛᱮ, ᱚᱱᱠᱟᱛᱮ ᱦᱟᱱᱛᱮ ᱦᱚᱸᱯᱮ ᱥᱮᱱ ᱫᱟᱲᱮᱭᱟᱜᱼᱟ, ᱦᱟᱱᱛᱮ᱾ ᱜᱟᱛᱮ ᱠᱚ, ᱟᱹᱰᱤ ᱡᱳᱨᱥᱳᱨ ᱛᱮ ᱨᱚᱠᱚᱡ ᱠᱚ ᱚᱣᱟᱨᱮᱫ ᱠᱚᱣᱟ ᱯᱮᱲᱟ ᱠᱩᱲᱤ ᱠᱚ, ᱧᱮᱞ ᱫᱟᱲᱮᱭᱟᱠᱚ ᱠᱟᱱ ᱜᱮᱭᱟ ᱯᱮ ᱛᱟᱵᱚᱱ᱾ ᱯᱟᱹᱪᱷᱞᱟᱹ ᱥᱮᱫ ᱨᱮ ᱨᱚᱠᱚᱡ ᱠᱚ ᱪᱟᱯᱮᱜ ᱠᱟᱱᱟ, ᱯᱟᱹᱪᱷᱞᱟᱹ ᱥᱮᱫ ᱢᱟ ᱚᱠᱚᱭ ᱦᱚᱸ ᱵᱟᱯᱮ ᱨᱩᱣᱟᱹᱲ ᱠᱟᱱᱟ᱾ ᱯᱟᱭᱨᱟ ᱵᱟᱲᱟᱭ ᱠᱟᱱᱟ ᱨᱚᱠᱚᱡ᱾ ᱜᱚᱡ ᱨᱚᱠᱚᱡ ᱠᱟᱱᱟ᱾ ᱪᱤᱠᱟᱹᱭᱮᱱᱟ? ᱯᱮᱨᱮᱡ ᱮᱱᱟ? ᱜᱟᱛᱮ ᱠᱚ, ᱱᱩᱠᱩ ᱫᱚ ᱥᱚᱢᱚᱭ 20 ᱢᱤᱱᱤᱴ ᱞᱮ ᱮᱢ ᱟᱠᱟᱫ ᱠᱚᱣᱟ, ᱟᱨ ᱚᱱᱟ 20 ᱢᱤᱱᱤᱴ ᱵᱷᱤᱛᱨᱤ ᱨᱮᱜᱮ ᱱᱟᱦᱟᱜ ᱚᱠᱚᱭ ᱛᱤᱱᱟᱹᱜ ᱚᱣᱟᱨᱮᱫ ᱠᱚᱣᱟ, ᱚᱸᱰᱮ ᱠᱷᱚᱱ ᱜᱮ ᱱᱟᱦᱟᱜ ᱥᱤᱞᱮᱠᱥᱚᱱ ᱫᱚ ᱦᱩᱭᱩᱜᱼᱟ᱾ ᱯᱮᱲᱟ ᱦᱚᱲ ᱠᱚ ᱡᱩᱫᱤ ᱚᱠᱚᱭ ᱚᱠᱟ ᱠᱷᱚᱱ ᱯᱮ ᱧᱮᱞᱮᱜᱼᱟ, ᱫᱚᱥᱟᱨ ᱥᱮᱨᱢᱟ ᱫᱚ ᱱᱤᱦᱟᱹᱛ ᱯᱮ ᱥᱮᱴᱮᱨᱚᱜᱼᱟ᱾ ᱟᱨ ᱱᱚᱝᱠᱟ ᱜᱮ ᱟᱞᱮ ᱞᱟᱜᱽᱬᱮ ᱮᱱᱮᱡ ᱧᱤᱫᱟᱹ ᱞᱮ ᱠᱚᱨᱟᱣᱟ᱾ ᱟᱨ ᱤᱱᱟᱹ ᱦᱤᱞᱳᱜ ᱧᱤᱫᱟᱹ ᱟᱸᱜᱟᱭᱮᱱ ᱠᱷᱟᱱ ᱜᱮ ᱨᱚᱠᱚᱡ ᱚᱣᱟᱨ ᱯᱨᱳᱜᱨᱟᱢ ᱛᱟᱦᱮᱱᱟ᱾ ᱟᱨ ᱟᱨᱦᱚᱸ ᱛᱟᱨᱟᱥᱤᱧ ᱵᱮᱲᱟ ᱚᱱᱠᱟ ᱜᱮ ᱰᱤᱥᱠᱳ ᱞᱟᱜᱽᱬᱮ ᱮᱱᱮᱡ ᱦᱮᱯᱨᱟᱣ ᱦᱩᱭᱩᱜᱼᱟ᱾ ᱛᱚ ᱚᱱᱟ ᱨᱮᱦᱚᱸ ᱯᱨᱟᱭᱤᱡᱽ ᱞᱮ ᱫᱚᱦᱚ ᱟᱠᱟᱫᱼᱟ᱾ ᱛᱚ ᱱᱤᱛᱚᱜ ᱱᱟᱦᱟᱜ ᱱᱩᱠᱩᱣᱟᱜ ᱴᱟᱭᱤᱢ ᱪᱟᱵᱟ ᱦᱩᱭᱩᱜ ᱞᱟᱹᱜᱤᱫ᱾ ᱠᱩᱨᱥᱤ ᱡᱟᱦᱟᱸᱭ ᱫᱚ ᱵᱟᱭ ᱛᱤᱸᱜᱩᱱᱟ, ᱩᱱᱤ ᱫᱚ ᱱᱟᱦᱟᱜ ᱨᱚᱠᱚᱡ ᱫᱚ ᱵᱟᱞᱮ ᱞᱮᱠᱷᱟ ᱠᱚᱣᱟ᱾ ᱟᱨ ᱢᱤᱫ ᱠᱩᱨᱥᱤ ᱢᱟᱨᱟᱣ ᱵᱤᱱ᱾ ᱟᱫᱚ ᱠᱚ ᱴᱟᱭᱤᱢ ᱳᱵᱷᱟᱨ ᱮᱱᱟ᱾ ᱱᱤᱛᱚᱜ ᱱᱟᱦᱟᱜ ᱨᱚᱠᱚᱡ ᱞᱮ ᱠᱟᱣᱩᱱᱴᱤᱝ ᱠᱚᱣᱟ᱾ ᱟᱨ ᱠᱟᱣᱩᱱᱴᱤᱝ ᱠᱟᱛᱮ ᱱᱟᱦᱟᱜ ᱦᱟᱱᱟ ᱧᱮᱞᱚᱜ ᱠᱟᱱ ᱵᱟᱹᱨᱩ ᱵᱩᱴᱟᱹ ᱩᱢᱩᱞ ᱞᱮ ᱪᱟᱞᱟᱜᱼᱟ᱾ ᱟᱨ ᱚᱸᱰᱮ ᱱᱟᱦᱟᱜ ᱨᱚᱠᱚᱡ ᱞᱮ ᱠᱟᱣᱩᱱᱴᱤᱝ ᱠᱚᱣᱟ᱾ ᱚᱠᱚᱭ ᱱᱟᱦᱟᱜ ᱡᱟᱹᱥᱛᱤ ᱚᱣᱟᱨ ᱟᱠᱟᱫ ᱠᱚᱣᱟᱭ, ᱩᱱᱤ ᱯᱩᱭᱞᱩ ᱥᱤᱨᱯᱟᱹ ᱞᱮ ᱮᱢᱟᱭᱟ᱾ ᱟᱨ ᱴᱷᱤᱠ ᱜᱮᱭᱟ, ᱛᱟᱵᱚᱱ ᱧᱮᱞ ᱯᱮ᱾ ᱱᱤᱛᱚᱜ ᱨᱚᱠᱚᱡ ᱚᱣᱟᱨ ᱦᱩᱭ ᱠᱟᱛᱮᱱ ᱱᱚᱣᱟ ᱵᱟᱹᱨᱩ ᱩᱢᱩᱞ ᱜᱚᱢᱦᱮᱲ ᱛᱮᱞᱮ ᱦᱮᱡ ᱥᱮᱴᱮᱨ ᱟᱠᱟᱱᱟ᱾ ᱟᱨ ᱱᱚᱰᱮ ᱱᱟᱦᱟᱜ ᱯᱮᱲᱟ ᱠᱩᱲᱤ ᱠᱚᱦᱚᱸ ᱠᱚ ᱦᱮᱡ ᱮᱱᱟ ᱡᱚᱛᱚ ᱜᱮ᱾ ᱟᱨ ᱱᱚᱰᱮ ᱛᱤᱱᱟᱹᱜ ᱜᱟᱱ ᱚᱠᱚᱭ ᱰᱷᱮᱨ ᱨᱚᱠᱚᱡ ᱱᱟᱦᱟᱜ ᱠᱚ ᱚᱣᱟᱨ ᱟᱠᱟᱫ ᱠᱚ ᱛᱟᱵᱚᱱᱟ, ᱩᱱᱠᱩ ᱠᱚ ᱱᱟᱦᱟᱜ ᱤᱧ ᱧᱮᱞ ᱦᱚᱪᱚ ᱵᱚᱱᱟ᱾ ᱟᱨ ᱪᱮᱫ ᱯᱨᱟᱭᱤᱡᱽ ᱠᱚᱞᱮ ᱫᱚᱦᱚ ᱟᱠᱟᱫᱟ, ᱚᱱᱟ ᱠᱚᱦᱚᱸ ᱧᱮᱞ ᱦᱚᱪᱚ ᱵᱚᱱ ᱛᱟᱵᱚᱱᱟ᱾ ᱟᱨ ᱱᱚᱰᱮ ᱟᱹᱰᱤ ᱜᱟᱱ ᱯᱮᱲᱟ ᱠᱩᱲᱤ ᱠᱚ ᱦᱮᱡ ᱥᱟᱸᱜᱮ ᱟᱠᱟᱱᱟ᱾ ᱴᱷᱤᱠ ᱜᱮᱭᱟ, ᱧᱮᱞ ᱵᱟᱲᱟᱭ ᱠᱚ ᱱᱚᱛᱮ᱾ ᱱᱚᱰᱮ ᱡᱟᱦᱟᱸ ᱜᱮ ᱨᱚᱠᱚᱡ ᱟᱨ ᱯᱮᱲᱟ ᱠᱩᱲᱤ ᱠᱚ ᱮᱱᱴᱨᱤ ᱞᱟᱜᱼᱟ, ᱩᱱᱠᱩ ᱠᱚ ᱠᱟᱞᱮᱠᱥᱚᱱ ᱠᱟᱛᱮ ᱱᱟᱦᱟᱜ ᱡᱳᱨ ᱨᱮᱞᱮ ᱫᱚᱦᱚ ᱟᱠᱟᱫ ᱠᱚᱣᱟ᱾ ᱟᱨ ᱡᱟᱦᱟᱸ ᱠᱚ ᱜᱚᱡ ᱩᱱᱠᱩ ᱫᱚᱞᱮ ᱠᱮᱱᱥᱮᱞᱮᱫ ᱠᱚᱣᱟ᱾ ᱟᱨ ᱧᱩᱛᱩᱢ ᱞᱮ ᱪᱤᱨᱠᱩᱴ ᱞᱮ ᱚᱞ ᱟᱠᱟᱫᱼᱟ, ᱟᱨ ᱞᱮ ᱠᱟᱞᱮᱠᱥᱚᱱ ᱠᱚᱣᱟ᱾ ᱛᱚ ᱟᱥᱟᱭᱟᱹᱧ ᱛᱟᱵᱚᱱ ᱯᱮᱲᱟ ᱦᱚᱲ ᱠᱚ ᱟᱞᱮᱭᱟᱜ ᱱᱚᱣᱟ ᱯᱨᱳᱜᱨᱟᱢ ᱨᱚᱠᱚᱡ ᱚᱣᱟᱨ ᱠᱩᱥᱤᱭᱟᱜ ᱯᱮ ᱢᱮᱱᱛᱮ ᱟᱞᱮᱭᱟᱜ ᱟᱸᱥ᱾ ᱜᱟᱛᱮ ᱠᱚ, ᱱᱤᱛᱚᱜ ᱫᱚ ᱨᱚᱠᱚᱡ ᱡᱚᱛᱚ ᱠᱟᱞᱮᱠᱥᱚᱱ ᱦᱩᱭ ᱠᱟᱛᱮ ᱱᱟᱦᱟᱜ ᱚᱸᱰᱮ ᱠᱟᱣᱩᱱᱴᱤᱝᱚᱜ ᱠᱟᱱᱟ ᱠᱚ, ᱟᱨ ᱧᱩᱛᱩᱢ ᱥᱟᱶᱛᱮ ᱚᱱᱟ ᱠᱟᱜᱚᱡᱽ ᱨᱮ ᱱᱟᱦᱟᱜ ᱞᱮ ᱱᱳᱴ ᱟᱠᱟᱫ ᱛᱟᱵᱚᱱᱟ᱾ ᱚᱸᱰᱮ ᱱᱟᱦᱟᱜ ᱞᱮ ᱧᱮᱞᱮᱫ ᱠᱚᱣᱟ ᱚᱠᱚᱭ ᱜᱚᱡ ᱟᱠᱟᱱᱟ ᱠᱚ ᱟᱨ ᱚᱠᱚᱭ ᱮᱴᱟᱜ ᱨᱚᱠᱚᱡ ᱠᱚᱫᱚ ᱱᱟᱦᱟᱜ ᱵᱟᱝᱟ, ᱢᱟᱱᱮ ᱥᱮᱛᱟ ᱨᱚᱠᱚᱡ ᱠᱚ ᱢᱮᱱ ᱠᱚᱣᱟ, ᱪᱤᱞᱤ ᱨᱚᱠᱚᱡ ᱠᱚᱪᱚ ᱢᱮᱱᱟᱜ ᱠᱚᱣᱟ, ᱩᱱᱠᱩ ᱠᱚ ᱱᱟᱦᱟᱜ ᱵᱟᱞᱮ ᱮᱞᱟᱭᱮᱫ ᱠᱚᱣᱟ᱾ ᱛᱚᱵᱮ ᱡᱟᱦᱟᱸ ᱱᱟᱦᱟᱜ ᱡᱚᱢ ᱨᱚᱠᱚᱡ ᱜᱮ, ᱩᱱᱠᱩ ᱜᱮ ᱱᱟᱦᱟᱜ ᱞᱮ ᱮᱞᱟᱭᱮᱫ ᱠᱚᱣᱟ᱾ ᱛᱚ ᱱᱤᱛᱚᱜ ᱱᱚᱰᱮ ᱠᱟᱣᱩᱱᱴᱤᱝ ᱪᱟᱹᱞᱩ ᱟᱠᱟᱱᱟ᱾ ᱤᱱᱟᱹ ᱯᱚᱨᱮ ᱱᱟᱦᱟᱜ ᱤᱧ ᱧᱮᱞ ᱦᱚᱪᱚ ᱵᱚᱱ ᱛᱟᱵᱚᱱᱟ ᱯᱨᱟᱭᱤᱡᱽ ᱪᱮᱫ᱾ ᱪᱮᱫ ᱞᱮᱠᱟ ᱞᱮ ᱪᱟᱞᱟᱣ ᱠᱟᱱᱟ᱾ ᱟᱵᱚ ᱨᱚᱠᱚᱡ ᱚᱣᱟᱨ ᱨᱤᱱᱤᱡ ᱯᱨᱮᱥᱤᱰᱮᱱᱴ ᱜᱚᱢᱠᱮ ᱥᱟᱞᱠᱷᱟᱱ ᱢᱟᱨᱰᱤ᱾ ᱜᱟᱛᱮ ᱠᱚ, ᱱᱤᱛᱚᱜ ᱯᱨᱟᱭᱤᱡᱽ ᱪᱟᱯᱟᱞ ᱦᱩᱭᱩᱜ ᱠᱟᱱᱟ ᱟᱨ ᱧᱮᱞ ᱫᱟᱲᱮᱭᱟᱜ ᱠᱟᱱᱟ ᱯᱮ, ᱯᱩᱭᱞᱩ ᱨᱮ ᱯᱮᱲᱟ ᱠᱩᱲᱤ ᱧᱟᱢ ᱟᱠᱟᱫ ᱛᱟᱵᱚᱱᱟᱭ᱾ ᱵᱚᱭᱟᱞᱚ ᱵᱮᱴᱤ, ᱟᱹᱛᱩ ᱵᱤᱥᱩᱭ, ᱡᱟᱦᱩ, ᱟᱡ ᱯᱨᱟᱭᱤᱡᱽ ᱮ ᱧᱟᱢ ᱟᱠᱟᱫᱟ᱾ ᱨᱚᱠᱚᱡ ᱚᱣᱟᱨ ᱨᱮ ᱪᱮᱫ ᱞᱮᱠᱟ ᱵᱤᱱ ᱵᱩᱡᱷᱟᱹᱣ ᱠᱮᱜᱼᱟ? ᱵᱟᱵᱟᱛ ᱠᱚ, ᱫᱟᱜ ᱠᱚ ᱟᱹᱵᱤᱱ ᱠᱷᱟᱴᱚ ᱢᱚᱪᱟ ᱛᱮ ᱱᱚᱰᱮ ᱞᱤᱧ ᱨᱚᱲ ᱧᱚᱜ ᱦᱚᱪᱚ ᱵᱤᱱᱟ᱾ ᱱᱟᱥᱮᱱᱟᱜ ᱵᱤᱱ ᱨᱚᱲ ᱧᱚᱜᱟ, ᱠᱟᱞᱚᱢ ᱦᱚᱸ ᱱᱚᱝᱠᱟ ᱜᱮ ᱯᱨᱟᱭᱤᱡᱽ ᱞᱮ ᱫᱚᱦᱚᱭᱟ᱾ ᱭᱟ, ᱰᱚᱰ ᱤᱢᱟᱹᱧ ᱯᱮ, ᱱᱚᱰᱮᱧ ᱨᱟᱭᱤᱴ ᱧᱚᱜ ᱠᱮᱫᱟ᱾ ᱠᱟᱹᱴᱤᱡ ᱠᱷᱟᱴᱚ ᱢᱚᱪᱟ ᱛᱮ ᱱᱚᱰᱮ ᱵᱤᱱ ᱨᱚᱲ ᱧᱚᱜᱟ, ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱯᱟᱪᱷᱮ ᱵᱟᱵᱟ ᱫᱟᱜ ᱠᱚᱨᱮ ᱞᱮ ᱚᱣᱟᱨ ᱦᱚᱪᱚ ᱠᱮᱫ ᱯᱮᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱟᱹᱴᱤᱡ ᱠᱷᱟᱴᱚ ᱢᱚᱪᱟ ᱛᱮ ᱱᱚᱰᱮ ᱵᱤᱱ ᱨᱚᱲ ᱧᱚᱜ ᱦᱚᱴᱚ ᱠᱟᱜᱼᱟ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱛᱟᱵᱚᱱ, ᱯᱩᱭᱞᱩ ᱥᱤᱨᱯᱟᱹᱭ ᱦᱟᱢᱮᱴ ᱟᱠᱟᱫᱼᱟ ᱯᱮᱲᱟ ᱠᱩᱲᱤ᱾ ᱟᱫᱚ ᱯᱷᱟᱥᱴ ᱴᱟᱭᱤᱢ ᱫᱚ ᱛᱤᱥ ᱦᱚᱸ ᱨᱚᱠᱚᱡ ᱫᱚ ᱵᱟᱹᱞᱤᱧ ᱚᱣᱟᱨ ᱟᱠᱟᱫ ᱠᱚ ᱛᱟᱦᱮᱸᱫ, ᱛᱮᱦᱮᱧ ᱜᱮ ᱯᱩᱭᱞᱩ ᱞᱤᱧ ᱚᱣᱟᱨ ᱟᱠᱟᱫ ᱠᱚ ᱛᱟᱦᱮᱸᱫ᱾ ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱟᱯᱮ ᱵᱷᱤᱲ ᱨᱮ ᱢᱮᱱᱟᱜ ᱢᱮᱭᱟ, ᱚᱸᱰᱮ ᱯᱨᱟᱭᱤᱡᱽ ᱦᱟᱹᱴᱤᱧᱚᱜ ᱠᱟᱱᱟ ᱨᱚᱠᱚᱡ ᱚᱣᱟᱨ ᱨᱮ᱾ ᱚᱣᱟᱨ ᱞᱮᱫ ᱠᱚ ᱛᱟᱦᱮᱸᱫ ᱞᱤᱧ᱾ ᱦᱮᱸ, ᱴᱷᱤᱠ ᱜᱮᱭᱟ᱾ ᱦᱮᱸ, ᱯᱷᱳᱱ ᱵᱤᱱ ᱦᱟᱸᱜ᱾ ᱟᱹᱰᱤ ᱟᱹᱰᱤ ᱥᱟᱶ ᱨᱤᱝᱠᱤ ᱵᱤᱴᱤ᱾ ᱛᱚ ᱜᱟᱛᱮ ᱠᱚ, ᱯᱨᱟᱭᱤᱡᱽ ᱢᱟᱯᱮ ᱧᱮᱞ ᱠᱮᱫ ᱜᱮᱭᱟ, ᱡᱷᱟᱹᱞ ᱥᱟᱹᱲᱤ ᱫᱚᱦᱚ ᱞᱮᱱ ᱛᱟᱦᱮᱱ᱾ ᱟᱫᱚ ᱡᱚᱢᱩᱱᱟ ᱴᱩᱰᱩ, ᱡᱚᱢᱩᱱᱟ ᱴᱩᱰᱩ, ᱟᱞᱮᱭᱟᱜ ᱜᱟᱛᱮ, ᱰᱮᱢ ᱨᱮ ᱱᱚᱣᱟ ᱫᱚ ᱨᱚᱠᱚᱡ ᱚᱣᱟᱨ ᱪᱮᱫ ᱞᱮᱠᱟ ᱵᱤᱱ ᱵᱩᱡᱷᱟᱹᱣ ᱠᱮᱜᱼᱟ? ᱫᱚᱥᱟᱨ ᱥᱤᱨᱯᱟᱹ ᱠᱚ ᱪᱟᱞ ᱠᱮᱜᱼᱟ᱾ ᱢᱚᱪᱟ ᱛᱮᱵᱤᱱ ᱨᱚᱲ ᱧᱚᱜ ᱦᱚᱴᱚ ᱠᱟᱜᱼᱟ᱾ ᱱᱤᱦᱟᱹᱛᱤ ᱯᱷᱳᱴᱳ ᱠᱮᱫ ᱵᱤᱱᱟᱹᱧ᱾ ᱠᱟᱹᱴᱤᱡ ᱨᱚᱲ ᱧᱚᱜ ᱦᱚᱴᱚ ᱠᱟᱜ ᱵᱤᱱ᱾ ᱟᱹᱞᱤᱧ ᱫᱚ ᱵᱟᱨᱭᱟ ᱛᱤ ᱛᱮᱞᱤᱧ ᱚᱣᱟᱨ ᱠᱮᱫ ᱠᱚᱣᱟ᱾ ᱜᱟᱛᱮ ᱠᱚ, ᱟᱸᱡᱚᱢ ᱠᱮᱫ ᱯᱮ, ᱵᱟᱨᱭᱟ ᱛᱤ ᱛᱮ ᱫᱟᱹᱭ ᱛᱤᱠᱤᱱ ᱫᱚᱠᱤᱱ ᱚᱣᱟᱨ ᱠᱮᱫ ᱠᱚᱣᱟ, ᱚᱱᱟᱛᱮ ᱯᱟᱞᱮᱱ ᱟᱹᱰᱤᱜᱟᱱ ᱠᱤᱱ ᱚᱣᱟᱨ ᱠᱮᱫ ᱠᱚᱣᱟ᱾ ᱟᱵᱚ ᱠᱚᱢᱤᱴᱤ ᱨᱤᱱᱤᱡ ᱢᱮᱢᱵᱚᱨ ᱢᱮᱱᱫᱚ ᱥᱟᱱᱚ ᱢᱟᱨᱰᱤ, ᱟᱹᱵᱤᱱ ᱱᱚᱣᱟ ᱥᱤᱨᱯᱟᱹ ᱠᱟᱹᱴᱤᱡ ᱵᱤᱱ ᱪᱟᱞᱟ᱾ ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱟᱹᱰᱤ ᱩᱥᱟᱹᱨᱟ ᱵᱤᱱ ᱪᱟᱞᱟ᱾ ᱟᱹᱰᱤ ᱟᱹᱰᱤ ᱥᱟᱨᱦᱟᱣ᱾ ᱤᱱᱟᱹ ᱯᱚᱨᱮ ᱥᱟᱱᱛᱟᱱᱟ ᱢᱩᱲᱚ ᱠᱚ ᱢᱟᱲᱚᱛᱤ᱾ ᱴᱷᱤᱠ ᱜᱮᱭᱟ, ᱟᱹᱵᱤᱱ ᱡᱟᱦᱟᱸ ᱵᱤᱱ ᱞᱟᱹᱭ ᱠᱮᱜᱼᱟ, ᱚᱱᱟ ᱞᱟᱹᱜᱤᱫ᱾